ᱥᱟᱱᱟᱢ ᱠᱚᱜᱮ᱾ ᱛᱮᱦᱮᱧ ᱫᱚ ᱟᱯᱮ ᱠᱚ ᱛᱟᱞᱟᱨᱮ ᱢᱤᱫᱴᱮᱱ ᱱᱟᱣᱟ ᱨᱮᱥᱤᱯᱤ ᱟᱹᱜᱩ ᱠᱟᱛᱮ ᱤᱧ ᱥᱮᱴᱮᱨ ᱠᱟᱱᱟ, ᱟᱨ ᱚᱱᱟ ᱫᱚ ᱦᱩᱭᱩᱜ ᱠᱟᱱᱟ ᱰᱩᱢᱵᱩᱜ ᱵᱮᱱᱟᱣ᱾ ᱛᱚ ᱧᱮᱞ ᱯᱮ᱾ ᱱᱚᱜᱼᱚ ᱱᱚᱰᱮ ᱟᱫᱣᱟ ᱪᱟᱣᱞᱮ 1.5 ᱜᱷᱚᱱᱴᱟ ᱞᱮᱠᱟ ᱞᱚᱦᱚᱫ ᱠᱟᱛᱮᱧ ᱫᱚᱦᱚ ᱟᱠᱟᱫ ᱛᱟᱦᱮᱱᱟ, ᱟᱨ ᱱᱤᱛᱚᱜ ᱱᱚᱜᱼᱚᱭ ᱤᱧ ᱚᱣᱟᱨ ᱠᱟᱫᱟ ᱢᱤᱫᱴᱮᱱ ᱡᱷᱟᱹᱞᱤ ᱨᱮ᱾ ᱟᱨ ᱱᱚᱜᱼᱚ ᱱᱚᱰᱮ ᱢᱤᱫᱴᱮᱱ ᱢᱤᱠᱥᱤᱧ ᱦᱟᱛᱟᱣ ᱠᱟᱜᱼᱟ, ᱛᱚ ᱱᱚᱣᱟ ᱫᱚ ᱞᱟᱹᱴᱩᱣᱟᱜ ᱠᱟᱱᱟ, ᱛᱚ ᱱᱚᱣᱟ ᱨᱮᱜᱮᱧ ᱢᱤᱠᱥᱤ ᱠᱟᱛᱮᱧ ᱜᱩᱸᱰᱟᱹ ᱟᱹᱜᱩᱭᱟ᱾ ᱱᱚᱜᱼᱚ ᱱᱚᱰᱮ ᱢᱤᱠᱥᱤ ᱟᱹᱜᱩ ᱠᱟᱫᱟ᱾ ᱱᱤᱛᱚᱜ ᱚᱸᱰᱮ ᱜᱟᱢᱞᱟ ᱨᱮ ᱢᱤᱫᱴᱮᱱ ᱪᱟᱹᱞᱱᱤᱧ ᱟᱹᱜᱩ ᱠᱟᱜᱼᱟ, ᱛᱚ ᱱᱚᱰᱮ ᱜᱤᱧ ᱪᱟᱹᱞᱱᱤᱭᱟ᱾ ᱛᱚ ᱛᱷᱚᱲᱟ ᱛᱷᱚᱲᱟ ᱛᱮᱜᱮᱧ ᱪᱟᱹᱞᱱᱤᱭᱟ᱾ ᱱᱚᱜᱼᱚ ᱱᱚᱰᱮᱧ ᱪᱟᱹᱞᱱᱤ ᱥᱟᱹᱛ ᱠᱟᱫᱟ᱾ ᱱᱚᱜᱼᱚ ᱱᱚᱰᱮ ᱜᱮᱥ ᱤᱧ ᱡᱩᱞ ᱠᱟᱫᱟ᱾ ᱟᱨ ᱛᱮᱦᱮᱧ ᱫᱚ ᱜᱮᱥ ᱨᱮᱜᱮᱧ ᱵᱮᱱᱟᱣᱟ, ᱪᱮᱫᱟᱜ ᱥᱮ ᱵᱟᱨᱦᱮ ᱨᱮ ᱚᱥᱩᱵᱤᱫᱷᱟ ᱦᱩᱭᱩᱜ ᱠᱟᱱᱟ᱾ ᱟᱨ ᱱᱚᱜᱼᱚᱭ ᱞᱩᱭᱦᱟᱹ ᱦᱚᱸ ᱞᱚᱞᱚ ᱠᱟᱱᱟ᱾ ᱟᱨ ᱚᱱᱟ ᱦᱚᱞᱚᱝ ᱤᱧ ᱟᱸᱫᱟᱜᱟ᱾ ᱛᱚ ᱱᱚᱝᱠᱟ ᱱᱚᱣᱟᱧ ᱟᱸᱫᱟᱜᱟ᱾ ᱛᱚ ᱦᱟᱞᱠᱟ ᱟᱸᱪ ᱨᱮ ᱱᱚᱣᱟ 5 ᱢᱤᱱᱤᱴ ᱞᱮᱠᱟᱧ ᱟᱸᱫᱟᱜᱟ᱾ ᱛᱚ ᱟᱨᱤᱧ ᱧᱮᱞᱟ ᱪᱮᱫ ᱞᱮᱠᱟ ᱦᱩᱭ ᱠᱟᱱᱟ᱾ ᱱᱚᱜᱼᱚᱭ 5 ᱢᱤᱱᱤᱴ ᱞᱮᱠᱟ ᱟᱸᱫᱟᱜ ᱠᱟᱛᱮ ᱤᱧ ᱧᱮᱞ ᱠᱮᱫᱟ ᱵᱟᱝ ᱦᱩᱭ ᱧᱚᱜ ᱠᱟᱱᱟ᱾ ᱛᱚ ᱟᱨᱦᱚᱸ 5 ᱢᱤᱱᱤᱴ ᱞᱮᱠᱟ ᱦᱚᱭᱛᱳ ᱞᱟᱜᱟᱜᱼᱟ᱾ ᱛᱚ ᱚᱱᱠᱟᱧ ᱟᱨᱦᱚᱸᱧ ᱟᱸᱫᱟᱜ ᱦᱟᱛᱟᱲᱟ᱾ ᱱᱚᱜᱼᱚᱭ ᱟᱨᱦᱚᱸ 5 ᱢᱤᱱᱤᱴ ᱰᱷᱮᱨ ᱛᱮ ᱟᱸᱫᱟᱜ ᱠᱟᱛᱮ ᱤᱧ ᱧᱮᱞ ᱠᱮᱫᱟ, ᱱᱮᱜᱼᱮ ᱱᱤᱛᱚᱜ ᱩᱛᱟᱹᱨ ᱟᱸᱫᱟᱜ ᱦᱩᱭ ᱠᱟᱱᱟ᱾ ᱛᱚ ᱱᱚᱝᱠᱟ ᱜᱤᱧ ᱯᱷᱮᱰᱟ᱾ ᱟᱸᱫᱟᱜ ᱠᱟᱛᱮ ᱤᱧ ᱟᱹᱜᱩ ᱟᱠᱟᱫᱼᱟ ᱟᱨ ᱦᱟᱞᱠᱟᱧ ᱪᱟᱹᱞᱱᱤ ᱧᱚᱜ ᱠᱟᱫᱟ᱾ ᱱᱚᱣᱟ ᱨᱮ ᱛᱷᱚᱲᱟ ᱦᱟᱯ ᱪᱟᱢᱚᱪ ᱞᱮᱠᱟ ᱠᱟᱹᱴᱤᱡ ᱪᱟᱢᱚᱪ ᱛᱮ ᱪᱤᱱᱤᱧ ᱞᱟᱜᱟᱣᱟᱜᱼᱟ, ᱪᱮᱫᱟᱜ ᱥᱮ ᱰᱩᱢᱵᱩᱜ ᱫᱚ ᱦᱟᱞᱠᱟ ᱦᱮᱲᱮᱢ ᱧᱚᱜ ᱥᱤᱵᱤᱞᱟ᱾ ᱛᱚ ᱟᱨ ᱱᱚᱰᱮ ᱛᱷᱚᱲᱟ ᱜᱟᱱ ᱦᱟᱞᱠᱟ ᱥᱟᱵᱟᱜ ᱢᱟᱨᱟᱣ ᱵᱩᱞᱩᱝ ᱤᱧ ᱞᱟᱜᱟᱣᱟᱜᱼᱟ᱾ ᱱᱚᱜᱼᱚᱭ ᱜᱤᱞᱟᱹᱥ ᱨᱮ ᱫᱟᱜ ᱤᱧ ᱦᱟᱛᱟᱣ ᱠᱟᱫᱟ ᱟᱨ ᱛᱷᱚᱲᱟ ᱛᱷᱚᱲᱟ ᱫᱟᱜ ᱫᱩᱞ ᱠᱟᱛᱮ ᱤᱧ ᱥᱤᱯᱤᱭᱟ᱾ ᱟᱨ ᱱᱚᱣᱟ ᱫᱚ ᱦᱟᱞᱠᱟ ᱩᱨᱜᱩᱢ ᱩᱨᱜᱩᱢ ᱫᱟᱜ ᱠᱟᱱᱟ, ᱮᱠᱫᱚᱢ ᱡᱮ ᱨᱮᱭᱟᱲ ᱫᱟᱜ ᱫᱚ ᱵᱟᱝ᱾ ᱛᱚ ᱱᱚᱝᱠᱟ ᱜᱮ ᱡᱚᱛᱚᱧ ᱥᱤᱯᱤᱭᱟ᱾ ᱟᱨ ᱱᱚᱜᱼᱚᱭ ᱥᱤᱯᱤ ᱦᱩᱭ ᱠᱟᱱᱟ, ᱛᱚ ᱱᱚᱝᱠᱟ ᱜᱤᱧ ᱥᱤᱯᱤᱭᱟ᱾ ᱱᱚᱝᱠᱟᱧ ᱜᱩᱞᱤᱭᱟ, ᱱᱚᱝᱠᱟ ᱜᱤᱧ ᱜᱩᱞᱤᱭᱟ᱾ ᱟᱨ ᱱᱚᱜᱼᱚ ᱱᱚᱰᱮ ᱱᱚᱜᱼᱚᱭ ᱤᱧ ᱜᱩᱞᱤ ᱪᱟᱵᱟᱣ ᱠᱟᱫᱟ, ᱱᱤᱱᱟᱹᱜ ᱜᱟᱱ ᱦᱩᱭ ᱠᱟᱱᱟ᱾ ᱛᱚ ᱱᱤᱛᱚᱜ ᱤᱧ ᱪᱚᱸᱫᱟᱭᱟ᱾ ᱱᱚᱜᱼᱚ ᱱᱚᱰᱮ ᱢᱤᱫᱴᱮᱱ ᱴᱩᱠᱩᱡ ᱨᱮ ᱫᱟᱜ ᱤᱧ ᱫᱩᱞ ᱠᱟᱫᱟ, ᱟᱨ ᱱᱚᱜᱼᱚᱭ ᱢᱤᱫᱴᱮᱱ ᱥᱟᱫᱟ ᱠᱤᱪᱨᱤᱡ ᱛᱮ ᱱᱚᱣᱟ ᱱᱚᱝᱠᱟᱧ ᱯᱚᱴᱚᱢᱟ, ᱟᱨ ᱱᱚᱝᱠᱟᱧ ᱛᱚᱞᱟ᱾ ᱱᱚᱜᱼᱚ ᱱᱚᱰᱮ ᱜᱮᱥ ᱤᱧ ᱡᱩᱞ ᱠᱟᱫᱟ, ᱟᱨ ᱱᱚᱣᱟ ᱴᱩᱠᱩᱡ ᱤᱧ ᱪᱚᱸᱫᱟ ᱟᱠᱟᱫᱟ᱾ ᱟᱨ ᱱᱚᱜᱼᱚᱭ ᱵᱷᱟᱯ ᱦᱮᱡ ᱠᱟᱱᱟ, ᱛᱚ ᱱᱤᱛᱚᱜ ᱱᱚᱣᱟ ᱰᱩᱸᱵᱩᱜ ᱤᱧ ᱠᱷᱟᱫᱽᱞᱮᱭᱟ ᱠᱟᱱᱟ᱾ ᱱᱚᱰᱮ ᱱᱚᱝᱠᱟᱧ ᱠᱷᱟᱫᱽᱞᱮ ᱡᱟᱣᱨᱟᱭᱟ᱾ ᱟᱨ ᱱᱚᱣᱟ ᱫᱚ ᱱᱚᱝᱠᱟ ᱥᱟᱭᱤᱰ ᱥᱟᱭᱤᱰ ᱛᱮᱜᱮᱧ ᱠᱷᱟᱫᱽᱞᱮ ᱡᱟᱣᱨᱟᱭᱟ, ᱪᱮᱫᱟᱜ ᱥᱮ ᱢᱤᱫ ᱫᱷᱚᱢ ᱨᱮ ᱠᱷᱟᱫᱽᱞᱮ ᱞᱮᱠᱷᱟᱡ ᱞᱟᱴᱷᱟᱜᱼᱟ, ᱟᱨ ᱪᱮᱛᱟᱱ ᱨᱮ ᱠᱷᱟᱫᱽᱞᱮ ᱞᱮᱠᱷᱟᱡ ᱦᱚᱸ ᱞᱟᱴᱷᱟᱜᱼᱟ᱾ ᱛᱚ ᱱᱚᱝᱠᱟ ᱦᱟᱞᱠᱟ ᱵᱷᱟᱯ ᱧᱟᱢ ᱧᱟᱢ ᱛᱮᱜᱮᱧ ᱠᱷᱟᱫᱽᱞᱮᱭᱟ᱾ ᱡᱚᱛᱚᱧ ᱞᱟᱜᱟᱣ ᱪᱟᱵᱟ ᱠᱟᱫᱟ, ᱱᱤᱛᱚᱜ ᱤᱧ ᱯᱚᱴᱚᱢ ᱦᱟᱛᱟᱲ ᱠᱟᱜᱼᱟ᱾ ᱱᱚᱰᱮ ᱢᱤᱫᱴᱮᱱ ᱯᱞᱮᱴ ᱨᱮ ᱩᱪᱟᱹᱲ ᱠᱟᱛᱮ ᱤᱧ ᱩᱫᱩᱜ ᱟᱯᱮ ᱠᱟᱱᱟ ᱡᱮ ᱛᱤᱱᱟᱹᱜ ᱢᱚᱡᱽ ᱦᱩᱭ ᱠᱟᱱᱟ᱾ ᱟᱨ ᱱᱚᱜᱼᱚᱭ ᱯᱮ ᱧᱮᱞ ᱠᱮᱫᱟ, ᱚᱞᱯᱚ ᱠᱤᱪᱷᱩ ᱩᱯᱚᱠᱚᱨᱚᱱ ᱛᱮᱜᱮ ᱰᱩᱸᱵᱩᱜ ᱵᱮᱱᱟᱣ ᱮᱱᱟ᱾ ᱛᱚ ᱱᱚᱝᱠᱟ ᱜᱮ ᱵᱮᱱᱟᱣ ᱯᱮ ᱟᱨ ᱡᱚᱢ ᱯᱮ᱾ ᱟᱨ ᱡᱮᱦᱮᱛᱩ ᱰᱩᱸᱵᱩᱜ ᱡᱚᱢ ᱞᱟᱹᱜᱤᱫ ᱫᱚ ᱠᱳᱱᱳ ᱨᱮᱭᱟᱲ ᱫᱤᱱ ᱮᱢᱟᱱ ᱫᱚ ᱵᱟᱝ ᱞᱟᱜᱟᱜᱼᱟ, ᱡᱚᱠᱷᱚᱱ ᱛᱚᱠᱷᱚᱱ ᱛᱷᱚᱲᱟ ᱜᱟᱡ ᱦᱚᱞᱚᱝ ᱛᱟᱦᱮᱱ